सालखन मुर्मू जी बोल रहे हैं, केंद्र की बीजेपी सरकार, भारत के हम आदिवासी को सरना धर्म कोड दो, प्रकृति धर्म है। और यदि 2023 में सरना धर्म कोड दोगे, तो हम लोग 2024 में भारत के आदिवासी बीजेपी को वोट देंगे, और नहीं दोगे सरना धर्म कोड, तो हम लोग भी बीजेपी को वोट नहीं देंगे। ठीक रहेगा ना? और जरूरत पड़ेगा तो 2024 में हम लोग कांग्रेस के साथ बात करेंगे। ठीक होगा कि नहीं? आदिवासी हम लोग भी राजनीति करेंगे, लेकिन इस बार सरना धर्म कोड के लिए करेंगे, पेट परिवार के लिए नहीं करेंगे। तो राजनीति, सब पार्टी आदिवासी को दिल से नहीं चाहता है। ये तृणमूल कांग्रेस भी बंगाल में क्या पास किया? सारी धर्म और सरना धर्म। झारखंड में हेमंत सोरेन क्या पास किया? सरना धर्म और आदिवासी धर्म। माने टीएमसी ममता बनर्जी को वोट चाहिए, सारी धर्म वाला भी वोट दो और सरना वाला भी, कोई नाराज मत रहो। तुम लोग का धर्म का हो नहीं हो, मेरा काम होना चाहिए, यही ना बात है जी। हेमंत सोरेन भी वही किया, सब लोग बोला सरना धर्म कोड पास करो, वो पास कर दिया सरना आदिवासी धर्म कोड। आदिवासी इसलिए लगा दिया कि ईसाई बना आदिवासी भी खुश रहे, वो भी वोट दे। और बिना राज्यपाल का दस्तखत के भेज दिया दिल्ली। और हेमंत सोरेन अपना कार्यकर्ता लोग के बीच में लड्डू बांट दिया, अपने भी लड्डू खाया कि ᱟᱵᱚᱣᱟᱜ ᱥᱟᱨᱱᱟ ᱫᱷᱚᱨᱚᱢ ᱫᱚ ᱯᱟᱥ ᱮᱱᱟ᱾ ᱟᱨ ᱟᱵᱷᱤ ᱵᱚᱞ ᱨᱟᱦᱟ ᱞᱟᱰᱩ ᱢᱟ ᱵᱚ ᱡᱚᱢ ᱠᱮᱫ, ᱯᱟᱥ ᱢᱟ ᱟᱹᱣᱨᱤ ᱯᱟᱥᱚᱜ᱾ तो ये है हेमंत सोरेन, ठगबाज नंबर 1। तो हम लोग को सब पार्टी ठगता है, लेकिन हमको आदिवासी को होशियार होना है। धर्म वाला भी ठगता है, आदिवासी को अपना धर्म बचाना है। और जन संगठन बहुत है, सालखन मुर्मू की तरह बहुत नेता बाजार में दुकान खोला है, लेकिन सात राज्य कोई नहीं जाता है। सब संताल, मुंडा, उरांव, खड़िया, भूमिज, बिरहोड़, हो, सबको नहीं जुटाता है और अपने अपने जगह में लोगों को बेवकूफ बनाने का काम करता है। तो हम लोग एक नया काम करना चाहते हैं। तो कल से हम लोग जुलाई और अगस्त महीना में प्रत्येक प्रखंड में चार गांव को आग की तरह जलाएंगे, ताकि चार नहीं, पांच गांव को, ताकि 5000 आदिवासी खड़ा हो जाए। उस जितना जानवर की तरह खाने पीने के पीछे है, उसको भी हम लोग ठीक करेंगे। आखिर हम लोग आदमी है, कुत्ता को भी ट्रेनिंग देने से ठीक हो जाता है, होता है कि नहीं ट्रेनिंग? तो ये तो आदमी का बच्चा है, इसको हम लोग ट्रेनिंग करेंगे और उसको यहाँ तक ट्रेनिंग करेंगे, तुम्हारा बाल बच्चा पढ़ा लिखा है तो कुत्ता की तरह क्यों रहना चाहता है? इसको नौकरी पाने का अधिकार है। तुम्हारा धर्म है, भाषा है, आशा है, जमीन है, इज्जत है। आपको मालूम होना चाहिए कि आदिवासी का दर्जा पाने के लिए आसाम का 10,000 आदिवासी 24 नवंबर 2007 साल को आसाम का राजधानी में गया था एसटी मांगने। वो लोग को इतना मारा, बहुत का जान ले लिया, बहुत को घायल कर दिया। और एक आदिवासी लड़की जिसका नाम है लक्ष्मी उरांव, उसको नंगा करके असम का राजधानी बेलतला में घुमाया कि लो एसटी, लेंगटा हो गया। तो आप लोग को भी लेंगटा करेगा, ज्यादा दिन नहीं है। ᱛᱚ ᱫᱮᱞᱟ ᱵᱚᱱ ᱟᱹᱫᱤᱵᱟᱹᱥᱤ ᱠᱚ, ᱟᱵᱚ ᱱᱤᱛ ᱡᱟᱜᱽᱣᱟᱨᱚᱜ ᱛᱮ ᱦᱩᱭᱩᱜᱼᱟ᱾ ᱛᱚ ᱤᱧ ᱢᱤᱫᱴᱟᱝ ᱜᱮ ᱠᱟᱹᱢᱤᱧ ᱮᱢᱟ ᱯᱮ ᱠᱟᱱᱟ, ᱡᱩᱞᱟᱭ ᱟᱜᱚᱥᱴ ᱨᱮ ᱯᱨᱚᱛᱮᱠ ᱵᱞᱚᱠ ᱨᱮ ᱢᱚᱬᱮ ᱜᱚᱴᱮᱡ ᱟᱹᱛᱩ ᱵᱚ ᱵᱮᱨᱮᱫᱟ᱾ ᱚᱱᱟ ᱟᱹᱛᱩ ᱨᱮᱜᱮ ᱥᱴᱩᱰᱮᱱᱴ ᱦᱚᱸ ᱢᱮᱱᱟᱜ ᱠᱚᱣᱟ, ᱢᱚᱦᱤᱞᱟ ᱦᱚᱸ, ᱪᱟᱹᱠᱨᱤ ᱡᱤᱵᱤ ᱦᱚᱸ, ᱢᱟᱹᱡᱷᱤ ᱯᱟᱨᱜᱟᱱᱟ ᱦᱚᱸ ᱢᱮᱱᱟᱜ ᱠᱚᱣᱟ᱾ ᱟᱨ ᱯᱨᱚᱛᱮᱠ ᱡᱤᱞᱟᱹ ᱨᱮ ᱢᱟᱹᱡᱷᱤ ᱯᱟᱨᱜᱟᱱᱟ ᱠᱚᱦᱚᱸ 1000 ᱦᱚᱲ ᱵᱚ ᱤᱱᱴᱟᱨᱵᱷᱤᱭᱩ ᱠᱚᱣᱟ᱾ ᱱᱩᱠᱩ ᱢᱟᱨᱮ ᱠᱚ, ᱵᱩᱞ ᱢᱟᱛᱟᱞ ᱢᱩᱨᱩᱠ ᱠᱚ ᱵᱟᱠᱚ ᱜᱚᱲᱚᱜ ᱠᱟᱱ ᱨᱮᱦᱚᱸ, ᱩᱱᱠᱩ ᱢᱤᱫ ᱫᱷᱟᱣ ᱵᱚ ᱞᱟᱹᱭ ᱟᱠᱚᱣᱟ ᱡᱮ ᱡᱩᱫᱤ ᱵᱟᱯᱮ ᱜᱚᱲᱚᱜᱼᱟ, ᱫᱷᱚᱨᱚᱢ ᱵᱚᱫᱚᱞ ᱟᱠᱟᱱᱟ, ᱟᱯᱮ ᱠᱚ ᱛᱷᱟᱹᱭᱟᱹ ᱛᱩᱫ ᱯᱮᱭᱟ᱾ ᱡᱟᱦᱮᱨ ᱦᱚᱸᱠᱚ ᱛᱷᱟᱹᱭᱟᱹ ᱛᱩᱫᱟ, ᱢᱟᱹᱡᱷᱤ ᱛᱷᱟᱱ ᱠᱚ ᱛᱷᱟᱹᱭᱟᱹ ᱛᱩᱫᱟ, ᱟᱯᱮ ᱢᱟ ᱢᱟᱲᱟᱝ ᱠᱚ ᱛᱷᱟᱹᱭᱟᱹ ᱛᱩᱫ ᱯᱮᱭᱟ᱾ ᱟᱨ ᱡᱟᱦᱮᱨ ᱡᱟᱭᱜᱟ ᱨᱮ ᱜᱤᱨᱡᱟᱹ ᱵᱮᱱᱟᱜᱼᱟ, ᱢᱚᱥᱡᱤᱫ ᱵᱮᱱᱟᱜᱼᱟ, ᱢᱚᱱᱫᱤᱨ ᱵᱮᱱᱟᱜᱼᱟ᱾ ᱟᱫᱚ ᱜᱚᱲᱚᱜ ᱵᱟᱠᱚ ᱜᱚᱲᱚᱜ, ᱠᱚᱢ ᱥᱮ ᱠᱚᱢ ᱱᱚᱣᱟ ᱵᱚ ᱞᱟᱹᱭ ᱟᱠᱚᱣᱟ᱾ ᱴᱷᱤᱠᱚᱜᱼᱟ ᱪᱮ ᱵᱟᱝ ᱜᱮ? ᱞᱟᱹᱭ ᱟᱠᱚᱣᱟ ᱵᱚ᱾ ᱟᱨ ᱵᱟᱯᱮ ᱠᱟᱹᱢᱤ ᱠᱟᱱ ᱛᱮᱜᱮ ᱟᱞᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱯᱟᱨᱜᱟᱱᱟ ᱞᱮ ᱵᱮᱱᱟᱣᱮᱫ ᱠᱚᱣᱟ᱾ ᱟᱯᱮ ᱯᱮ ᱠᱟᱹᱢᱤ ᱠᱷᱟᱱ ᱟᱯᱮ ᱜᱮ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ ᱞᱮ ᱵᱮᱱᱟᱣ ᱯᱮᱭᱟ, ᱥᱮᱸᱜᱮᱞ ᱯᱟᱨᱜᱟᱱᱟ᱾ ᱟᱫᱚ ᱱᱚᱣᱟ ᱠᱟᱹᱢᱤ ᱟᱵᱚ 2 ᱪᱟᱸᱫᱚ ᱵᱚ ᱠᱟᱹᱢᱤᱭᱟ᱾ ᱟᱨ 1 ᱥᱮᱯᱴᱮᱢᱵᱚᱨ ᱛᱟᱹᱨᱤᱠᱷ ᱨᱮ 400 ᱵᱞᱚᱠ ᱨᱮ ᱟᱵᱚ ᱦᱟᱡᱟᱨ ᱦᱟᱡᱟᱨ ᱦᱚᱲ ᱠᱚᱣᱟᱜ ᱫᱷᱟᱨᱱᱟ ᱯᱨᱚᱫᱚᱨᱥᱚᱱ ᱵᱚ ᱦᱩᱭᱟ᱾ 1 ᱥᱮᱯᱴᱮᱢᱵᱚᱨ ᱦᱚᱲ ᱥᱟᱯᱲᱟᱣ ᱠᱟᱛᱮ 400 ᱵᱞᱚᱠ ᱨᱮ ᱦᱟᱡᱟᱨ ᱦᱟᱡᱟᱨ ᱦᱚᱲ ᱠᱚᱣᱟᱜ ᱢᱤᱫᱴᱟᱝ ᱫᱷᱟᱨᱱᱟ ᱯᱨᱚᱫᱚᱨᱥᱚᱱ ᱟᱱᱫᱳᱞᱚᱱ ᱵᱚ ᱮᱦᱚᱵᱟ᱾ ᱪᱮᱫ ᱞᱮᱠᱟᱱ ᱟᱱᱫᱳᱞᱚᱱ? 4-5 ᱦᱟᱡᱟᱨ ᱦᱚᱲ ᱚᱱᱟ ᱵᱞᱚᱠ ᱨᱮᱠᱚ ᱨᱮᱞᱤ ᱢᱟ, ᱢᱚᱴᱚᱨ ᱥᱟᱭᱠᱮᱞ, ᱥᱟᱭᱠᱮᱞ, ᱯᱚᱫᱭᱟᱛᱨᱟ, ᱛᱟᱢᱟᱠ ᱜᱩᱰᱟᱹᱣ, ᱵᱞᱚᱠ ᱜᱷᱮᱨᱟᱣ, ᱡᱟᱦᱟᱸ ᱞᱮᱠᱟᱱᱟᱜ ᱜᱮᱠᱚ ᱫᱟᱲᱮᱭᱟᱜᱼᱟ, ᱛᱟᱠᱤ ᱚᱱᱟ ᱵᱞᱚᱠ ᱨᱮᱱ ᱜᱚᱡ ᱟᱠᱟᱱ ᱥᱮᱛᱟ ᱥᱩᱠᱨᱤ ᱠᱚᱦᱚᱸ ᱟᱣᱟᱡᱽ ᱟᱸᱡᱚᱢ ᱠᱟᱛᱮ ᱠᱚ ᱵᱮᱨᱮᱫ ᱢᱟ᱾ तो 1 सितंबर 2023 हम लोग धरना प्रदर्शन करेंगे। ᱴᱷᱤᱠ ᱜᱮᱭᱟ? ᱤᱱᱟᱹ ᱛᱟᱭᱚᱢ ᱱᱮᱠᱥᱴ ᱠᱟᱨᱡᱚᱠᱨᱚᱢ ᱫᱚ 1 ᱚᱠᱴᱳᱵᱚᱨ, ᱟᱨ ᱢᱤᱫ ᱫᱷᱟᱣ ᱵᱚ ᱵᱷᱟᱨᱚᱛ ᱵᱚᱱᱫᱚᱭᱟ᱾ ᱢᱟᱲᱟᱝ ᱦᱚᱲ ᱵᱚ ᱥᱟᱯᱲᱟᱣ ᱴᱷᱤᱠ ᱞᱮᱠᱚ ᱜᱮ᱾ ᱟᱨ ᱵᱷᱟᱨᱚᱛ ᱵᱚᱱᱫᱚ ᱦᱚᱸ ᱱᱤᱭᱟᱹ ᱫᱷᱟᱣ ᱫᱚ 400 ᱵᱞᱚᱠ ᱨᱮ ᱦᱩᱭᱩᱜ ᱢᱟ᱾ ᱵᱞᱚᱠ ᱨᱮ 5000 ᱦᱚᱲ, ᱥᱩᱨ ᱨᱮᱭᱟᱜ ᱨᱳᱰ ᱪᱮ ᱨᱮᱞ ᱨᱮ 5000 ᱦᱚᱲ ᱠᱚ ᱦᱤᱡᱩᱜ ᱢᱟ, ᱥᱟᱯᱲᱟᱣ ᱴᱷᱤᱠᱚᱜ ᱢᱟᱠᱚ᱾ ᱠᱟᱨᱚᱱ ᱟᱯᱮ ᱱᱚᱣᱟ ᱠᱟᱛᱷᱟ ᱟᱨ ᱢᱤᱫ ᱫᱷᱟᱣ ᱤᱧ ᱵᱩᱡᱷᱟᱹᱣ ᱯᱮᱭᱟ᱾ ᱟᱵᱚ ᱡᱩᱫᱤ ᱢᱟᱨᱟᱝ ᱡᱩᱲᱩ ᱵᱚ ᱧᱟᱢ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱡᱩᱲᱩ, ᱤᱱᱟᱹᱠᱷᱟᱱ ᱥᱚᱨᱠᱟᱨ ᱮᱠᱞᱟ ᱫᱟᱵᱟᱵ ᱮᱢ ᱛᱮᱫᱚ ᱵᱟᱭ ᱜᱟᱱᱚᱜᱼᱟ᱾ ᱥᱚᱨᱠᱟᱨ ᱠᱷᱚᱡ ᱰᱷᱮᱨ ᱫᱚᱵᱟᱵ ᱟᱵᱚᱨᱮᱱ ᱦᱚᱲ ᱮᱢᱟ ᱠᱚ ᱦᱩᱭᱩᱜᱼᱟ᱾ ᱢᱟᱱᱮ ᱟᱵᱚᱣᱟᱜ ᱥᱚᱢᱟᱡᱽ ᱢᱟ ᱱᱚᱣᱟ ᱠᱚ ᱵᱟᱭ ᱠᱚᱠᱚᱭ ᱠᱟᱱᱟ ᱛᱚ᱾ ᱟᱹᱫᱤᱵᱟᱹᱥᱤ ᱥᱚᱢᱟᱡᱽ ᱫᱚ ᱦᱟᱺᱰᱤ ᱜᱮ ᱠᱚᱠᱚᱭ ᱠᱟᱱᱟᱭ, ᱫᱷᱚᱨᱚᱢ ᱵᱟᱭ ᱠᱚᱠᱚᱭ ᱠᱟᱱᱟ᱾ ᱫᱷᱚᱨᱚᱢᱮ ᱠᱚᱠᱚᱭ ᱠᱷᱟᱱ ᱦᱩᱱᱟᱹᱝ ᱱᱚᱣᱟ ᱴᱟᱺᱰᱤ ᱨᱮ ᱦᱚᱲ ᱵᱟᱠᱚ ᱥᱟᱵᱚᱜ ᱠᱚᱜᱼᱟ᱾ ᱵᱷᱟᱥᱟᱭ ᱠᱚᱠᱚᱭ ᱠᱷᱟᱱ, ᱢᱟᱨᱟᱝ ᱵᱩᱨᱩ ᱵᱟᱧᱪᱟᱣ ᱥᱟᱱᱟᱭ ᱠᱷᱟᱱ, ᱠᱩᱬᱵᱤ ᱠᱷᱚᱡ ᱵᱟᱧᱪᱟᱜ ᱥᱟᱱᱟᱭ ᱠᱷᱟᱱ, ᱚᱞᱚᱜ ᱯᱟᱲᱦᱟᱜ ᱜᱤᱫᱽᱨᱟᱹ ᱱᱚᱠᱨᱤ ᱧᱟᱢ ᱥᱟᱱᱟᱭ ᱠᱷᱟᱱ, ᱱᱚᱰᱮ ᱡᱮᱛᱮ ᱦᱚᱲ ᱠᱚ ᱦᱮᱡ ᱠᱚᱜᱼᱟ᱾ ᱛᱚ ᱥᱚᱢᱟᱡᱽ ᱫᱚ ᱥᱟᱞᱠᱷᱟᱱ ᱢᱩᱨᱢᱩ ᱫᱚ ᱵᱟᱭ ᱜᱚᱲᱚᱣᱟᱭ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ ᱵᱟᱭ ᱜᱚᱲᱚᱣᱟᱭ ᱠᱟᱱᱟ᱾ ᱥᱚᱢᱟᱡᱽ ᱫᱚᱭ ᱜᱚᱡ ᱜᱮᱭᱟ᱾ ᱟᱫᱚ ᱩᱱᱤ ᱥᱚᱢᱟᱡᱽ ᱟᱵᱚ ᱡᱩᱞᱟᱭ ᱟᱜᱚᱥᱴ ᱨᱮᱵᱚ ᱵᱮᱨᱮᱫ ᱮᱭᱟ, ᱥᱮᱯᱴᱮᱢᱵᱚᱨ 1 ᱛᱟᱹᱨᱤᱠᱷ ᱩᱱᱤᱭᱟᱜ ᱴᱮᱥᱴ ᱵᱚ ᱦᱟᱛᱟᱣᱟ, ᱟᱨ ᱤᱱᱟᱹ ᱛᱟᱭᱚᱢ 1 ᱚᱠᱴᱳᱵᱚᱨ ᱟᱵᱚ ᱵᱷᱟᱨᱚᱛ ᱵᱚᱱᱫᱚ ᱨᱮᱭᱟᱜ ᱠᱟᱹᱢᱤ ᱵᱚ ᱥᱟᱢᱟᱝᱟ᱾ ᱤᱱᱟᱹᱜ ᱛᱮ ᱡᱮᱛᱮ ᱡᱤᱞᱟᱹ ᱨᱤᱱ ᱡᱮᱛᱮ ᱟᱹᱫᱤᱵᱟᱹᱥᱤ ᱥᱚᱝᱜᱚᱴᱷᱚᱱ ᱵᱚ ᱜᱟᱛᱮ ᱠᱚᱣᱟ, ᱪᱮᱥᱴᱟᱭᱟᱵᱚ᱾ 10% ᱥᱚᱢᱟᱡᱽ ᱜᱚᱜᱚᱡ ᱟᱨ ᱟᱹᱠᱷᱨᱤᱧ ᱠᱚᱵᱚ ᱞᱟᱢᱴᱟ ᱠᱚᱣᱟ᱾ ᱤᱱᱟᱹᱜ ᱛᱮ 2 ᱢᱟᱹᱦᱱᱟᱹ 3 ᱢᱟᱹᱦᱱᱟᱹ ᱛᱮ ᱞᱟᱢᱴᱟ ᱫᱟᱲᱮᱭᱟᱠᱚᱣᱟ ᱪᱮ ᱵᱚ ᱵᱟᱝᱜᱮ? ᱪᱮᱫ ᱯᱮ ᱢᱮᱱᱮᱜᱼᱟ? ᱵᱮᱥ ᱥᱟᱺᱦᱤᱡ ᱞᱩᱛᱩᱨ ᱵᱤᱫ ᱠᱟᱛᱮ ᱯᱮ ᱟᱸᱡᱚᱢᱮᱜᱼᱟ ᱛᱚ ᱤᱧᱟᱹᱜ ᱠᱟᱛᱷᱟ? ᱟᱯᱮ ᱠᱟᱹᱢᱤᱧ ᱞᱟᱹᱭ ᱟᱯᱮ ᱠᱟᱱᱟ, ᱵᱷᱟᱥᱚᱱ ᱫᱚ ᱵᱟᱝᱜᱮ᱾ ᱟᱨ ᱵᱟᱝᱠᱷᱟᱱ ᱛᱮᱦᱮᱧ ᱡᱟᱦᱟᱸ ᱛᱤᱱᱟᱹᱜ ᱵᱚ ᱦᱮᱡ ᱟᱠᱟᱱᱟ, ᱱᱤᱱᱟᱹᱜ ᱠᱚᱛᱮ ᱫᱚ ᱵᱟᱭ ᱦᱩᱭᱩᱜᱼᱟ᱾ ᱟᱨ ᱤᱧ ᱫᱚ ᱟᱞᱚᱯᱮ ᱫᱳᱥᱤᱧᱟ, ᱤᱧ ᱫᱚ ᱥᱤᱧ ᱧᱤᱫᱟᱹᱧ ᱠᱟᱹᱢᱤ ᱠᱟᱱᱟ, ᱤᱧᱤᱡ ᱚᱲᱟᱜ ᱦᱚᱲ ᱦᱚᱸᱭ ᱜᱚᱲᱚᱣᱟᱹᱧ ᱠᱟᱱᱟ, ᱜᱤᱫᱽᱨᱟᱹ ᱠᱚ ᱜᱚᱲᱚᱣᱟᱹᱧ ᱠᱟᱱᱟ, ᱡᱮᱛᱮ ᱦᱚᱲ ᱟᱯᱮ ᱦᱚᱸᱯᱮ ᱜᱚᱲᱚᱣᱟᱹᱧ ᱠᱟᱱᱟ, ᱞᱮᱠᱤᱱ ᱥᱚᱢᱟᱡᱽ ᱵᱟᱭ ᱜᱚᱲᱚᱣᱟᱹᱧ ᱠᱟᱱᱟ᱾ ᱟᱫᱚ ᱩᱱᱤ ᱥᱚᱢᱟᱡᱽ ᱥᱤᱫᱷᱟᱹ ᱵᱚ ᱠᱩᱞᱤᱭᱮᱭᱟ, ᱦᱚᱴᱚᱨ ᱮᱭᱟ ᱵᱚ, ᱥᱚᱥᱚᱭᱮᱭᱟ ᱵᱚ, ᱡᱮᱨᱮᱫ ᱮᱭᱟ ᱵᱚ, ᱟᱨ ᱵᱟᱠᱷᱟᱱ ᱚᱱᱮ ᱠᱷᱟᱞᱤᱥᱛᱟᱱ ᱞᱮᱠᱟ ᱞᱟᱹᱠᱛᱤ ᱠᱷᱟᱱ ᱠᱟᱹᱢᱤ ᱦᱩᱭᱩᱜᱼᱟ, ᱦᱩᱭᱩᱜᱼᱟ ᱪᱮ ᱵᱟᱝᱜᱮ? ᱩᱱᱠᱩ ᱠᱟᱨᱚᱱ ᱛᱮ ᱟᱵᱚ ᱵᱚ ᱜᱩᱡᱩᱜ ᱫᱚ, ᱩᱱᱠᱩ ᱠᱟᱨᱚᱱ ᱛᱮ ᱟᱵᱚᱣᱟᱜ ᱫᱷᱚᱨᱚᱢ ᱜᱩᱡᱩᱜ ᱤᱧ ᱞᱟᱹᱭ ᱟᱯᱮ ᱠᱟᱱᱟ᱾ ᱟᱨ ᱱᱤᱭᱟᱹ ᱫᱷᱟᱣ ᱜᱮ ᱱᱟᱜ ᱫᱷᱚᱨᱚᱢ ᱜᱩᱡᱩᱜ ᱞᱟᱹᱜᱤᱫ, ᱚᱱᱟ ᱨᱮᱭᱟᱜ ᱠᱟᱹᱴᱤᱡ ᱩᱫᱟᱦᱚᱨᱚᱱ ᱤᱧ ᱮᱢᱟ ᱯᱮ ᱠᱟᱱᱟ, ᱟᱯᱮ ᱵᱩᱡᱷᱟᱹᱣ ᱫᱚᱨᱠᱟᱨ᱾ 2011 ᱥᱟᱞ ᱨᱮᱭᱟᱜ ᱡᱚᱱᱚᱜᱚᱬᱚᱱᱟ ᱨᱮ ᱛᱩᱨᱩᱭ ᱜᱚᱴᱮᱡ ᱫᱷᱚᱨᱚᱢ ᱠᱚᱞᱟᱢ ᱛᱟᱦᱮᱸ ᱠᱟᱱᱟ, ᱦᱤᱱᱫᱩ, ᱢᱩᱥᱚᱞᱢᱟᱱ, ᱥᱤᱠᱷ, ᱤᱥᱟᱹᱭ, ᱡᱟᱭᱱ, ᱵᱩᱫᱽᱫᱷᱚ᱾ 7 ᱱᱚᱢᱵᱚᱨ ᱠᱚᱞᱟᱢ ᱢᱤᱫᱴᱟᱝ ᱠᱚ ᱫᱚᱦᱚ ᱞᱮᱫᱼᱟ, ᱮᱱᱤ ᱟᱫᱟᱨ, ᱟᱱᱭᱟ ᱟᱱᱭᱟ᱾ ᱚᱱᱟ ᱟᱱᱭᱟ ᱟᱱᱭᱟ ᱠᱚᱞᱟᱢ ᱨᱮ ᱟᱵᱚ 50 ᱞᱟᱠᱷ ᱟᱹᱫᱤᱵᱟᱹᱥᱤ ᱥᱟᱨᱱᱟ ᱫᱷᱚᱨᱚᱢ ᱵᱚ ᱚᱞ ᱞᱟᱜᱼᱟ᱾ ᱥᱟᱹᱨᱤ ᱫᱷᱚᱨᱚᱢ ᱠᱚ ᱚᱞ ᱞᱟᱜᱼᱟ 2-3 ᱞᱟᱠᱷ ᱦᱚᱲ, ᱟᱹᱫᱤᱵᱟᱹᱥᱤ ᱫᱷᱚᱨᱚᱢ 45,000᱾ ᱟᱫᱚ ᱱᱤᱭᱟᱹ ᱫᱷᱟᱣ ᱪᱟᱨᱪᱟ ᱪᱟᱞᱟᱜ ᱠᱟᱱᱟ ᱡᱮ ᱵᱷᱟᱨᱚᱛ ᱥᱚᱨᱠᱟᱨᱮ ᱢᱮᱱᱮᱜᱼᱟ 7 ᱱᱚᱢᱵᱚᱨ ᱰᱤᱵᱟᱹ ᱫᱚᱵᱚ ᱚᱪᱚᱜ ᱠᱟᱜᱼᱟ᱾ ᱡᱮᱭᱥᱮ ᱨᱮᱞ ᱜᱟᱹᱰᱤ ᱨᱮ ᱰᱤᱵᱟᱹ ᱛᱟᱦᱮᱱᱟ, ᱪᱷᱚᱴᱤ ᱫᱚ ᱨᱤᱡᱟᱨᱵᱷ ᱰᱤᱵᱟᱹ ᱢᱮᱱᱟᱜᱼᱟ, ᱦᱤᱱᱫᱩ, ᱢᱩᱥᱚᱞᱢᱟᱱ, ᱥᱤᱠᱷ, ᱤᱥᱟᱭ, ᱡᱟᱭᱱ, ᱵᱳᱫᱷ, ᱟᱨ 7 ᱱᱚᱢᱵᱚᱨ ᱰᱤᱵᱟᱹ ᱫᱚ ᱟᱱᱭᱟ, ᱟᱱᱭᱟ, ᱡᱮᱱᱟᱨᱮᱞ ᱵᱚᱜᱤ᱾ ᱟᱫᱚ ᱡᱮᱱᱟᱨᱮᱞ ᱵᱚᱜᱤ ᱥᱚᱨᱠᱟᱨ ᱢᱮᱱᱟ, "इसको हटा दो", तो 50 लाख आदिवासी कौन डिब्बा में चढ़ेगा? चढ़ेगा हिंदू, मुसलमान, ईसाई में। ᱛᱚ ᱟᱵᱚᱣᱟᱜ ᱰᱤᱵᱟᱹ ᱫᱚᱠᱚ ᱚᱪᱚᱜ ᱞᱟᱹᱜᱤᱫ, ᱤᱱᱟᱹᱠᱷᱟᱱ ᱱᱚᱣᱟ ᱛᱩᱨᱩᱭ ᱜᱚᱴᱮᱡ ᱰᱟᱵᱟ ᱨᱮᱜᱮ ᱫᱮᱡᱚᱜ ᱦᱩᱭᱩᱜᱼᱟ᱾ ᱫᱮᱡᱚᱜ ᱠᱷᱟᱱᱮᱢ ᱦᱤᱱᱫᱩ ᱟᱢ, ᱵᱟᱠᱷᱟᱱ ᱢᱩᱥᱚᱞᱢᱟᱱ, ᱵᱟᱠᱷᱟᱱ ᱤᱥᱟᱹᱭ, ᱟᱨ ᱵᱟᱢ ᱫᱮᱡ ᱟᱠᱟᱱ ᱠᱷᱟᱱ ᱜᱩᱱᱛᱤ ᱨᱮ ᱵᱟᱢ ᱞᱮᱠᱷᱟᱜᱼᱟ᱾ ᱤᱱᱟᱹᱠᱷᱟᱱ ᱟᱫᱷᱟᱨ card, voter card, ration card ᱵᱟᱭ ᱵᱮᱱᱟᱜᱼᱟ, ᱡᱟᱹᱛᱤ ᱯᱨᱚᱢᱟᱱ ᱯᱚᱛᱨᱚ ᱦᱚᱸ ᱵᱟᱭ ᱵᱮᱱᱟᱜᱼᱟ᱾ ᱟᱫᱚ ᱡᱚᱵᱚᱨᱡᱚᱥᱛᱤ ᱮᱴᱟᱜ ᱫᱷᱚᱨᱚᱢ ᱠᱷᱟᱪᱟ ᱨᱮ ᱟᱵᱚ ᱠᱚ ᱰᱷᱟᱠᱟ ᱠᱷᱟᱹᱲ ᱵᱚ ᱵᱚᱫᱚᱞ, ᱟᱵᱚᱣᱟᱜ ᱫᱷᱚᱨᱚᱢ ᱠᱷᱟᱪᱟ ᱦᱟᱛᱟᱣ ᱫᱚᱨᱠᱟᱨ᱾ ᱦᱟᱛᱟᱣᱟ ᱪᱮ ᱵᱚ ᱵᱟᱝ ᱜᱮ? ᱦᱟᱛᱟᱣᱟ ᱵᱚ᱾ ᱞᱮᱠᱤᱱ ᱱᱩᱠᱩ 80% ᱥᱮᱛᱟ ᱥᱩᱠᱨᱤ ᱠᱚᱫᱚ ᱱᱚᱣᱟ ᱵᱟᱠᱚ ᱵᱤᱪᱟᱹᱨᱮᱫᱟ᱾ ᱟᱨ 10% ᱟᱵᱚᱨᱮᱱ ᱵᱤᱨᱳᱫᱷᱤ, ᱱᱩᱠᱩ ᱥᱤᱵᱩ ᱥᱚᱨᱮᱱ ᱥᱮ ᱞᱮᱠᱮ ᱢᱟᱹᱡᱷᱤ ᱯᱟᱨᱜᱟᱱᱟ ᱢᱟᱦᱟᱞ ᱠᱚ, ᱟᱥᱮᱠᱟ ᱠᱚ ᱟᱨ ᱪᱤᱞᱤ ᱪᱤᱞᱤ ᱠᱚᱪᱚ ᱥᱮᱛᱟ ᱥᱩᱠᱨᱤ ᱠᱚ, ᱱᱩᱠᱩ ᱥᱟᱞᱠᱷᱟᱱ ᱢᱩᱨᱢᱩ ᱠᱷᱤᱞᱟᱯ ᱨᱮᱜᱮ ᱠᱟᱹᱢᱤ ᱠᱚ ᱠᱟᱹᱢᱤ ᱠᱟᱱᱟ᱾ ᱟᱫᱚ ᱱᱚᱣᱟ ᱦᱚᱸ ᱠᱩᱞᱤ ᱠᱚᱵᱮ, ᱫᱩᱢᱮ 3 ᱠᱟᱨᱚᱲ ᱡᱷᱟᱲᱠᱷᱚᱸᱰ ᱠᱚ ᱵᱮᱪᱟ ᱟᱨ ᱡᱮᱞ ᱠᱮᱭᱟ᱾ और अभी मारंग बुरु को बेच दिया। बाप बेटा पांच बार सीएम बना और सीएनटी एसपीटी कानून को बेच दिया। अभी कुड़मी महतो को भी आदिवासी बनाने के लिए पहले दस्तखत मारा। तो ये चोर डकैत लोग, ये लोग नेता बना हुआ है आदिवासी। और अभी अभी व्हाट्सएप में देख रहा है कि शिबू सोरेन रेल मंत्री को चिट्ठी भेजा है कि झारखंड में जितना रेल स्टेशन है, बांग्ला में लिखना चाहिए। उसको ओल चिकी और संताली भाषा थोड़ा भी पसंद है। तो ये जितना सेता सुकरी है ना, ये लोग को लेंटा करना पड़ेगा, और नहीं तो हम लोग को लेंटा करेगा। ᱟᱫᱚ ᱱᱩᱠᱩ ᱵᱚ ᱥᱚᱥᱚ ᱠᱚᱣᱟ ᱪᱮ ᱵᱟᱝ ᱜᱮ? ᱵᱟᱵᱚ ᱥᱚᱥᱚ ᱠᱚ ᱠᱷᱟᱱ ᱟᱵᱚ ᱠᱚ ᱥᱚᱥᱚ ᱵᱚ᱾ ᱟᱫᱚ ᱱᱤᱛ 2 ᱪᱟᱸᱫᱚ ᱥᱚᱢᱚᱭ ᱢᱮᱱᱟᱜᱼᱟ᱾ ᱟᱵᱚ ᱥᱤᱧ ᱧᱤᱫᱟᱹ ᱵᱚ ᱠᱟᱹᱢᱤᱭᱟ, ᱟᱨ ᱟᱵᱚᱣᱟᱜ 10% ᱡᱟᱦᱟᱸ ᱥᱚᱢᱟᱡᱽ ᱵᱟᱧᱪᱟᱣ ᱠᱚᱣᱟᱜ ᱥᱮᱱᱟ ᱚᱱᱟ ᱵᱚ ᱵᱟᱲᱦᱟᱣᱟ᱾ ᱥᱚᱢᱟᱡᱽ ᱜᱚᱜᱚᱡ ᱠᱚᱣᱟᱜ ᱡᱟᱦᱟᱸ ᱥᱮᱛᱟ ᱥᱩᱠᱨᱤ ᱠᱚᱣᱟᱜ ᱴᱤᱢ, ᱩᱱᱠᱩ ᱵᱚ ᱞᱟᱢᱴᱟᱜ ᱠᱚᱣᱟ᱾ ᱟᱨ 80% ᱡᱟᱦᱟᱸᱭ ᱠᱚ ᱛᱷᱤᱨ ᱟᱠᱟᱱᱟ, ᱩᱱᱠᱩ ᱵᱚ ᱦᱚᱴᱚᱨ ᱵᱮᱨᱮᱫ ᱠᱚᱣᱟ᱾ ᱛᱚ ᱱᱚᱣᱟ ᱠᱟᱹᱢᱤ ᱟᱵᱚ ᱵᱚ ᱠᱟᱹᱢᱤᱭᱟ᱾ ᱟᱨ 1 ᱚᱠᱴᱳᱵᱚᱨ ᱫᱚ ᱟᱨ ᱢᱤᱫ ᱫᱷᱟᱣ ᱵᱷᱟᱨᱚᱛ ᱵᱚᱱᱫᱚ ᱞᱟᱹᱜᱤᱫ ᱵᱚ ᱥᱟᱯᱲᱟᱜᱼᱟ᱾ ᱞᱮᱠᱤᱱ ᱚᱱᱟ ᱢᱟᱲᱟᱝ ᱛᱮ ᱟᱵᱚ ᱱᱚᱣᱟ ᱯᱚᱨᱤᱠᱠᱷᱟ ᱵᱚ ᱯᱟᱥᱟ, ᱡᱮᱛᱮ ᱵᱞᱚᱠ ᱨᱮ ᱯᱟᱸᱪ ᱟᱹᱛᱩ ᱵᱚ ᱵᱮᱨᱮᱫ ᱠᱮᱜᱼᱟ ᱪᱮ ᱵᱟᱝᱜᱮ᱾ 1000 ᱥᱴᱩᱰᱮᱱᱴ, 1000 ᱪᱟᱹᱠᱨᱤᱡᱤᱵᱤ, 1000 ᱢᱚᱦᱤᱞᱟ, ᱡᱮᱛᱮ ᱥᱚᱝᱜᱚᱴᱷᱚᱱ ᱟᱨ 1000 ᱢᱟᱹᱡᱷᱤ ᱯᱟᱨᱜᱟᱱᱟ ᱠᱚ ᱥᱟᱞᱟᱜ, ᱱᱩᱠᱩ ᱢᱟᱨᱮᱱ ᱠᱚ ᱥᱟᱞᱟᱜ ᱦᱚᱸᱵᱚ ᱜᱟᱞᱚᱪ ᱠᱮᱜᱼᱟ ᱪᱮ ᱵᱟᱝᱜᱮ, ᱱᱚᱣᱟ ᱵᱚ ᱧᱮᱞᱟ᱾ ᱤᱱᱟᱹ ᱛᱟᱭᱚᱢ ᱢᱩᱪᱟᱹᱫ ᱠᱟᱨᱡᱚᱠᱨᱚᱢ 2023 ᱞᱟᱹᱜᱤᱫ ᱦᱟᱥᱟ ᱵᱷᱟᱥᱟ ᱡᱤᱛᱠᱟᱹᱨ ᱢᱟᱦᱟ 22 ᱰᱤᱥᱮᱢᱵᱚᱨ 2022 ᱵᱚ ᱢᱟᱱᱟᱣ ᱞᱟᱜᱼᱟ ᱨᱟᱺᱪᱤ ᱨᱮ᱾ ᱱᱤᱭᱟᱹ ᱫᱷᱟᱣ ᱯᱨᱚᱥᱛᱟᱵ ᱵᱮᱱᱟᱜ ᱠᱟᱱᱟ ᱡᱮ ᱱᱚᱣᱟ ᱠᱟᱨᱡᱚᱠᱨᱚᱢ ᱫᱚ ᱫᱩᱢᱠᱟᱹ ᱨᱮᱵᱚ ᱢᱟᱱᱟᱣᱟ᱾ ᱪᱮᱫ ᱯᱮ ᱢᱮᱱᱮᱜᱼᱟ, ᱴᱷᱤᱠᱚᱜᱼᱟ ᱫᱩᱢᱠᱟᱹ? ᱚᱱᱟ ᱟᱵᱚᱣᱟᱜ ᱫᱤᱥᱚᱢ ᱠᱟᱱᱟ᱾ ᱚᱱᱟ ᱫᱤᱥᱚᱢ ᱵᱚ ᱡᱤᱛᱠᱟᱹᱨ ᱞᱟᱜᱼᱟ 22 ᱰᱤᱥᱮᱢᱵᱚᱨ 1855 ᱨᱮ᱾ ᱟᱨ ᱤᱧᱟᱹᱜ ᱟᱹᱭᱩᱨ ᱛᱮ ᱥᱟᱱᱛᱟᱲᱤ ᱯᱟᱹᱨᱥᱤ ᱵᱚ ᱡᱤᱛᱠᱟᱹᱨ ᱠᱮᱜᱼᱟ 22 ᱰᱤᱥᱮᱢᱵᱚᱨ 2003 ᱥᱟᱞ ᱨᱮ᱾ ᱟᱫᱚ ᱫᱷᱚᱨᱚᱢ ᱤᱫᱤ ᱠᱟᱛᱮ ᱵᱟᱝᱜᱟᱞ ᱨᱮ ᱢᱤᱫ ᱠᱟᱛᱷᱟ ᱱᱚᱣᱟ ᱢᱮᱱ ᱥᱟᱱᱟᱧᱟ᱾ ᱟᱵᱚ ᱛᱟᱞᱟᱨᱮ ᱵᱟᱝᱜᱟᱞ ᱨᱮ ᱟᱹᱰᱤᱜᱟᱱ ᱦᱚᱲᱟᱜ ᱱᱚᱣᱟ ᱢᱮᱱ, ᱟᱞᱮ ᱫᱚ ᱥᱟᱹᱨᱤ ᱫᱷᱚᱨᱚᱢ, ᱥᱟᱱᱛᱟᱲ ᱠᱚᱣᱟᱜ ᱫᱚ ᱥᱟᱹᱨᱤ ᱫᱷᱚᱨᱚᱢ, ᱢᱩᱸᱰᱟᱹ ᱩᱨᱟᱹᱣ ᱠᱚᱣᱟᱜ ᱥᱟᱨᱱᱟ ᱫᱷᱚᱨᱚᱢ, ᱟᱨ ᱟᱹᱰᱤ ᱞᱮᱠᱟᱱ ᱠᱟᱛᱷᱟ ᱨᱟᱯᱟᱜ ᱨᱟᱯᱟᱪᱟᱜ ᱨᱮᱯᱮᱡ ᱪᱟᱞᱟᱜ ᱠᱟᱱᱟ᱾ ᱤᱧᱟᱹᱜ ᱫᱚ ᱢᱮᱱ, ᱟᱵᱚ ᱫᱚ ᱱᱤᱛ ᱥᱟᱨᱱᱟ ᱫᱷᱚᱨᱚᱢ ᱨᱮᱭᱟᱜ ᱦᱚᱸ ᱢᱟᱱᱚᱛ ᱟᱹᱣᱨᱤ ᱵᱚ ᱧᱟᱢᱟ, ᱥᱟᱹᱨᱤ ᱫᱷᱚᱨᱚᱢ ᱨᱮᱭᱟᱜ ᱢᱟᱱᱚᱛ ᱦᱚᱸ ᱟᱹᱣᱨᱤ ᱵᱚ ᱧᱟᱢᱟ᱾ ᱞᱟᱢᱴᱟ ᱜᱮᱭᱟ ᱵᱚ᱾ ᱟᱵᱚᱣᱟᱜ ᱫᱷᱟᱨᱢᱤᱠ ᱢᱟᱱᱭᱚᱛᱟ ᱱᱤᱛ ᱵᱟᱹᱱᱩᱜᱼᱟ᱾ ᱟᱨ ᱚᱠᱚᱭ ᱠᱚ ᱱᱚᱣᱟ ᱵᱚ ᱠᱷᱚᱡᱽ ᱠᱟᱱᱟ? ᱡᱟᱦᱟᱸᱭ ᱠᱚ ᱵᱚ ᱢᱮᱱᱮᱜᱼᱟ ᱡᱮ ᱟᱹᱫᱤᱵᱟᱹᱥᱤ ᱫᱚ ᱦᱤᱱᱫᱩ, ᱢᱩᱥᱚᱞᱢᱟᱱ, ᱤᱥᱟᱹᱭ ᱞᱮ ᱵᱟᱝ ᱠᱟᱱᱟ, ᱟᱞᱮ ᱫᱚ ᱡᱟᱦᱮᱨ ᱛᱷᱟᱱ, ᱢᱟᱹᱡᱷᱤ ᱛᱷᱟᱱ ᱨᱮᱞᱮ ᱵᱚᱸᱜᱟᱜᱼᱟ, ᱟᱞᱮ ᱫᱚ ᱯᱨᱚᱠᱨᱤᱛᱤ ᱯᱩᱡᱟᱹᱜ ᱦᱚᱲ ᱠᱟᱱᱟᱞᱮ, ᱩᱱᱠᱩ ᱜᱮᱵᱚ ᱢᱮᱱᱮᱜᱼᱟ ᱥᱟᱨᱱᱟ ᱫᱷᱚᱨᱚᱢ, ᱥᱟᱹᱨᱤ ᱫᱷᱚᱨᱚᱢ, ᱜᱚᱱᱰᱤ ᱫᱷᱚᱨᱚᱢ, ᱵᱷᱤᱞᱤ ᱫᱷᱚᱨᱚᱢ, ᱟᱹᱫᱤᱵᱟᱹᱥᱤ ᱫᱷᱚᱨᱚᱢ᱾ ᱢᱮᱱ ᱨᱮᱭᱟᱜ ᱫᱚ ᱡᱮᱛᱮ ᱜᱮ ᱢᱤᱫᱴᱮᱱ ᱡᱤᱱᱤᱥ ᱜᱮᱵᱚ ᱠᱷᱚᱡᱽ ᱠᱟᱱᱟ, ᱡᱮᱭᱥᱮ ᱫᱟᱜ ᱵᱚ ᱠᱷᱚᱡᱽ ᱠᱟᱱᱟ᱾ ᱫᱟᱜ ᱫᱚ ᱡᱚᱞᱮᱢ ᱢᱮᱱ ᱨᱮᱦᱚᱸ ᱫᱟᱜ ᱮᱢ ᱧᱟᱢᱟ, ᱣᱟᱴᱟᱨᱮᱢ ᱢᱮᱱ ᱨᱮᱦᱚᱸ, ᱫᱟᱜ ᱮᱢ ᱢᱮᱱ ᱨᱮᱦᱚᱸ, ᱯᱟᱱᱤᱢ ᱢᱮᱱ ᱨᱮᱦᱚᱸ, ᱱᱤᱨᱮᱢ ᱢᱮᱱ ᱨᱮᱦᱚᱸ, ᱫᱟᱜ ᱜᱮᱢ ᱧᱟᱢᱟ᱾ ᱚᱱᱠᱟ ᱜᱮ ᱟᱵᱚ ᱟᱯᱚᱥ ᱨᱮ ᱥᱟᱹᱨᱤ ᱫᱷᱚᱨᱚᱢ, ᱥᱟᱨᱱᱟ ᱫᱷᱚᱨᱚᱢ ᱱᱮᱭᱟᱜ ᱨᱮᱭᱟᱜ ᱫᱚ ᱪᱮᱫ ᱠᱟᱱᱟ? ᱟᱨᱮ, ᱡᱟᱦᱟᱸ ᱫᱷᱚᱨᱚᱢ ᱜᱮ ᱧᱩᱛᱩᱢ ᱛᱮ ᱟᱵᱚ ᱟᱹᱫᱤᱵᱟᱹᱥᱤ ᱟᱵᱚᱣᱟᱜ ᱫᱷᱚᱨᱚᱢ ᱢᱟᱱᱚᱛᱮ ᱮᱢᱟ ᱵᱚᱱ, ᱚᱱᱟ ᱛᱮᱜᱮ ᱛᱚ ᱠᱟᱹᱢᱤ ᱜᱟᱱᱚᱜᱼᱟ᱾ ᱟᱨ ᱡᱟᱦᱟᱸᱭ ᱠᱚ ᱢᱮᱱᱮᱜᱼᱟ ᱥᱟᱹᱨᱤ ᱫᱷᱚᱨᱚᱢ ᱜᱮ ᱥᱟᱱᱛᱟᱲ ᱠᱚᱣᱟᱜ, ᱛᱚ ᱪᱮᱫ ᱵᱟᱹᱠᱤ ᱢᱩᱸᱰᱟᱹ, ᱩᱨᱟᱣ, ᱵᱷᱩᱢᱤᱡ, ᱦᱳ, ᱮᱴᱟᱜ ᱟᱹᱫᱤᱵᱟᱹᱥᱤ ᱵᱷᱤᱞ ᱠᱚ, ᱜᱚᱸᱰ ᱠᱚ ᱵᱷᱟᱨᱚᱛ ᱫᱤᱥᱚᱢ ᱨᱮ, ᱩᱱᱠᱩ ᱫᱚ ᱪᱮᱫ ᱟᱹᱫᱤᱵᱟᱹᱥᱤ ᱫᱚ ᱵᱟᱝ ᱠᱟᱱᱟ ᱠᱚ? ᱩᱱᱠᱩ ᱫᱚ ᱪᱮᱫ ᱡᱚᱵᱚᱨᱡᱚᱥᱛᱤ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱜ ᱢᱟ? ᱟᱨ ᱮᱠᱷᱮᱱ ᱥᱟᱱᱛᱟᱲ ᱫᱚ ᱡᱮᱛᱮ ᱟᱹᱫᱤᱵᱟᱹᱥᱤ ᱠᱚ ᱠᱷᱮᱞᱟᱯ ᱨᱮᱵᱚ ᱛᱤᱸᱜᱩᱱᱟ, ᱱᱚᱣᱟ ᱫᱚ ᱪᱮᱫ ᱵᱮᱥᱚᱜᱚᱜᱼᱟ? ᱵᱷᱟᱨᱚᱛ ᱨᱮᱭᱟᱜ ᱥᱚᱝᱵᱤᱫᱷᱟᱱ ᱨᱮᱫᱚ ᱥᱟᱱᱛᱟᱲ ᱧᱩᱛᱩᱢ ᱛᱮᱫᱚ ᱠᱟᱥᱴ ᱥᱟᱨᱴᱤᱯᱷᱤᱠᱮᱴ ᱫᱚ ᱵᱟᱹᱱᱩᱜᱼᱟ, ᱟᱹᱫᱤᱵᱟᱹᱥᱤ ᱧᱩᱛᱩᱢ ᱛᱮᱜᱮ ᱢᱮᱱᱟᱜᱼᱟ᱾ ᱩᱯᱚᱡᱟᱹᱛᱤ ᱨᱮ ᱥᱟᱱᱛᱟᱲ ᱢᱮᱱᱟᱜᱼᱟ, ᱢᱩᱸᱰᱟᱹ ᱢᱮᱱᱟᱜᱼᱟ, ᱦᱳ ᱢᱮᱱᱟᱜᱼᱟ᱾ ᱛᱚ ᱥᱤᱰᱩᱞ ᱴᱨᱟᱭᱤᱵ ᱨᱮᱭᱟᱜ ᱞᱟᱲᱦᱟᱭ, ᱟᱹᱫᱤᱵᱟᱹᱥᱤ ᱡᱩᱢᱤᱫ ᱨᱮᱭᱟᱜ ᱞᱟᱲᱦᱟᱭ ᱦᱚᱸ ᱞᱟᱹᱠᱛᱤ ᱜᱮᱭᱟ᱾ ᱱᱚᱣᱟ ᱠᱟᱛᱷᱟ ᱵᱩᱡᱷᱟᱹᱣ ᱫᱚᱨᱠᱟᱨ᱾ ᱵᱟᱝᱜᱟᱞ ᱨᱮ ᱢᱤᱫᱴᱮᱱ ᱥᱚᱝᱜᱚᱴᱷᱚᱱ ᱢᱮᱱᱟᱜᱼᱟ, ᱡᱟᱦᱟᱸ ᱯᱷᱮᱠ ᱥᱟᱨᱴᱤᱯᱷᱤᱠᱮᱴ ᱞᱟᱹᱜᱤᱫ ᱠᱚ ᱞᱟᱹᱲᱦᱟᱹᱭ ᱠᱟᱱᱟ, ᱡᱮ ᱱᱚᱰᱮ ᱟᱹᱰᱤ ᱜᱟᱱ ᱯᱷᱮᱠ ᱥᱟᱨᱴᱤᱯᱷᱤᱠᱮᱴ ᱡᱟᱹᱨᱤᱜ ᱠᱟᱱᱟ᱾ ᱛᱚ ᱱᱚᱣᱟ ᱯᱷᱮᱠ ᱥᱟᱨᱴᱤᱯᱷᱤᱠᱮᱴ ᱫᱚ ᱥᱟᱱᱛᱟᱲ ᱠᱚ ᱞᱟᱹᱜᱤᱫ ᱪᱮ ᱡᱮᱛᱮ ᱟᱹᱫᱤᱵᱟᱹᱥᱤ ᱠᱚ ᱞᱟᱹᱜᱤᱫ? ᱢᱟᱥᱮ ᱵᱤᱪᱟᱹᱨ ᱢᱟ᱾ ᱛᱚ ᱤᱧᱟᱹᱜ ᱱᱚᱣᱟ ᱜᱮ ᱟᱨᱫᱟᱥ, ᱧᱩᱛᱩᱢ ᱨᱮᱭᱟᱜ ᱞᱟᱲᱟᱣᱱᱟ ᱞᱟᱹᱜᱤᱫ ᱫᱚ ᱟᱞᱚ ᱵᱚ ᱞᱟᱹᱲᱦᱟᱹᱭ ᱢᱟ᱾ ᱟᱹᱫᱤᱵᱟᱹᱥᱤ ᱠᱟᱱᱟ ᱵᱚ, ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱡᱮᱛᱮ ᱟᱹᱫᱤᱵᱟᱹᱥᱤ ᱠᱚᱣᱟᱜ ᱫᱷᱚᱨᱚᱢ ᱵᱟᱧᱪᱟᱜ ᱢᱟ᱾ ᱚᱠᱚᱭ ᱦᱚᱸ ᱡᱳᱨ ᱡᱚᱵᱚᱨᱡᱚᱥᱛᱤ ᱦᱤᱱᱫᱩ ᱢᱩᱥᱚᱞᱢᱟᱱ ᱟᱞᱚ ᱠᱚ ᱵᱮᱱᱟᱜ ᱢᱟ᱾ ᱚᱱᱟᱛᱮ ᱥᱟᱞᱠᱷᱟᱱ ᱢᱩᱨᱢᱩ ᱫᱚ ᱥᱟᱹᱨᱤ ᱫᱷᱚᱨᱚᱢ ᱣᱟᱞᱟ ᱠᱚ ᱴᱷᱮᱱ ᱦᱚᱸ ᱱᱚᱣᱟᱭ ᱟᱨᱫᱟᱥᱟ ᱡᱮ ᱫᱮᱞᱟ ᱵᱚᱱ, ᱵᱷᱟᱨᱚᱛ ᱥᱚᱨᱠᱟᱨ ᱡᱩᱫᱤ ᱥᱟᱹᱨᱤ ᱫᱷᱚᱨᱚᱢ ᱦᱚᱸᱭ ᱮᱢᱚᱜᱼᱟ, ᱤᱧ ᱪᱮ ᱥᱮᱸᱜᱮᱞ ᱫᱚ ᱚᱱᱟ ᱦᱚᱸᱭ ᱨᱮᱵᱮᱱᱟ᱾ ᱪᱮᱫᱟᱜ ᱞᱟᱡ ᱦᱟᱹᱥᱩᱭᱮᱫ ᱯᱮᱭᱟ? ᱫᱮᱞᱟ ᱵᱚᱱ ᱜᱟᱛᱮ ᱠᱟᱛᱮ ᱵᱚᱱ ᱠᱟᱹᱢᱤᱭᱟ᱾ ᱚᱱᱠᱟ ᱜᱮ ᱤᱧ ᱱᱚᱣᱟ ᱦᱚᱧ ᱢᱮᱱᱮᱫᱼᱟ, ᱟᱹᱫᱤᱵᱟᱹᱥᱤ ᱠᱟᱱᱟ ᱵᱚ, ᱠᱟᱹᱴᱤᱡ ᱱᱚᱣᱟ ᱟᱹᱰᱤ ᱢᱟᱨᱟᱝ ᱠᱟᱛᱷᱟ ᱟᱯᱮ ᱛᱟᱞᱟᱨᱤᱧ ᱫᱚᱦᱚᱭ ᱞᱟᱹᱜᱤᱫ, ᱱᱚᱣᱟ ᱵᱩᱡᱷᱟᱹᱣ ᱯᱮ᱾ ᱟᱹᱫᱤᱵᱟᱹᱥᱤ ᱠᱟᱱᱟ ᱵᱚ, ᱪᱮᱫᱟᱜ ᱱᱤᱛ ᱦᱟᱹᱵᱤᱡ ᱡᱩᱢᱤᱫ ᱵᱟᱵᱚ ᱵᱮᱱᱟᱣ ᱫᱟᱲᱮᱭᱟᱜᱼᱟ? ᱪᱮᱫᱟᱜ ᱚᱠᱟ ᱟᱹᱛᱩ ᱨᱮᱦᱚᱸ ᱟᱹᱫᱤᱵᱟᱹᱥᱤ ᱡᱩᱢᱤᱫ ᱨᱮ ᱵᱟᱹᱱᱩᱜ ᱠᱚᱣᱟ? ᱡᱮᱛᱮ ᱟᱹᱛᱩ ᱨᱮᱜᱮ ᱟᱹᱫᱤᱵᱟᱹᱥᱤ ᱨᱩᱢᱩᱜ, ᱵᱩᱞᱩᱜ, ᱰᱟᱸᱰᱚᱢ, ᱵᱟᱲ, ᱯᱟᱨᱚᱢ, ᱰᱟᱹᱱ ᱯᱟᱱᱛᱮ, ᱦᱤᱥᱟᱹ ᱥᱩᱭᱟᱹ, ᱟᱹᱫᱤᱵᱟᱹᱥᱤ ᱢᱚᱦᱤᱞᱟ ᱵᱤᱨᱳᱫᱷᱤ ᱠᱟᱹᱢᱤ ᱨᱮᱜᱮ ᱢᱮᱱᱟᱜ ᱠᱚᱣᱟ᱾ ᱚᱠᱟ ᱟᱹᱛᱩ ᱨᱮᱦᱚᱸ ᱟᱹᱫᱤᱵᱟᱹᱥᱤ ᱡᱩᱢᱤᱫ ᱨᱮ ᱵᱟᱹᱱᱩᱜ ᱠᱚᱣᱟ᱾ ᱯᱟᱨᱴᱤ ᱨᱮᱠᱚ ᱦᱟᱹᱴᱤᱧ ᱟᱠᱟᱱᱟ, ᱫᱷᱚᱨᱚᱢ ᱨᱮᱠᱚ ᱦᱟᱹᱴᱤᱧ ᱟᱠᱟᱱᱟ, ᱥᱚᱝᱜᱚᱴᱷᱚᱱ ᱨᱮᱠᱚ ᱦᱟᱹᱴᱤᱧ ᱟᱠᱟᱱᱟ, ᱟᱨ ᱦᱤᱥᱟᱹ ᱥᱩᱭᱟᱹ ᱛᱮ ᱞᱟᱡ ᱟᱨ ᱯᱚᱨᱤᱵᱟᱨ ᱨᱮᱭᱟᱜ ᱦᱟᱹᱴᱤᱧ ᱨᱮᱦᱚᱸ ᱠᱚ ᱦᱟᱹᱴᱤᱧ ᱟᱠᱟᱱᱟ᱾ ᱛᱚ ᱪᱮᱫᱟᱜ ᱟᱵᱚ ᱵᱟᱵᱚ ᱢᱤᱫᱚᱜ ᱠᱟᱱᱟ? ᱟᱨᱮ, ᱵᱟᱝᱜᱟᱞ ᱨᱤᱱ ᱵᱟᱝᱜᱟᱞᱤ ᱦᱚᱸ ᱟᱹᱰᱤ ᱜᱟᱱ ᱯᱟᱨᱴᱤ ᱨᱮ, ᱟᱹᱰᱤ ᱜᱟᱱ ᱫᱷᱚᱨᱚᱢ ᱨᱮ, ᱟᱹᱰᱤ ᱜᱟᱱ ᱥᱚᱝᱜᱚᱴᱷᱚᱱ ᱨᱮᱠᱚ ᱦᱟᱹᱴᱤᱧ ᱟᱠᱟᱱ ᱜᱮᱭᱟ᱾ ᱞᱮᱠᱤᱱ ᱡᱚᱠᱷᱚᱱ ᱜᱮ ᱵᱟᱝᱜᱟᱞᱤ ᱥᱚᱢᱟᱡᱽ ᱥᱟᱢᱟᱝ ᱨᱮ ᱟᱢᱟᱫᱮᱨ ᱥᱳᱱᱟᱨ ᱵᱟᱝᱞᱟ ᱠᱟᱛᱷᱟ ᱨᱟᱠᱟᱵᱼᱟ, ᱡᱮᱛᱮ ᱵᱟᱝᱜᱟᱞᱤ ᱠᱚ ᱢᱤᱫᱚᱜᱼᱟ, ᱡᱮᱛᱮ ᱯᱟᱨᱴᱤ ᱨᱤᱱ ᱵᱟᱝᱜᱟᱞᱤ ᱠᱚ ᱢᱤᱫᱚᱜᱼᱟ ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ᱾ ᱟᱨ ᱟᱵᱚ ᱪᱮᱫᱟᱜ ᱵᱟᱵᱚ ᱡᱩᱢᱤᱫᱚᱜ ᱠᱟᱱᱟ? ᱚᱱᱟ ᱨᱮᱭᱟᱜ ᱠᱟᱨᱚᱱ ᱫᱚ ᱱᱚᱣᱟ ᱠᱟᱱᱟ, ᱟᱵᱚ ᱟᱹᱫᱤᱵᱟᱹᱥᱤ ᱪᱮ ᱥᱟᱱᱛᱟᱲ ᱟᱹᱰᱤ ᱴᱷᱮᱱ ᱵᱚ ᱦᱟᱹᱴᱤᱧ ᱟᱠᱟᱱᱟ᱾ ᱟᱹᱰᱤ ᱜᱟᱱ ᱟᱵᱚᱨᱮᱱ ᱟᱹᱭᱩᱨᱤᱭᱟᱹ, ᱟᱹᱰᱤ ᱜᱟᱱ ᱯᱟᱨᱴᱤ, ᱟᱹᱰᱤ ᱜᱟᱱ ᱥᱚᱝᱜᱚᱴᱷᱚᱱ, ᱞᱮᱠᱤᱱ ᱩᱱᱠᱩ ᱴᱷᱮᱱ ᱮᱡᱮᱱᱰᱟ ᱵᱟᱹᱱᱩᱜᱼᱟ᱾ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱭᱟᱜ ᱠᱟᱛᱷᱟ ᱵᱟᱹᱱᱩᱜᱼᱟ᱾ ᱯᱷᱮᱠ ᱥᱟᱨᱴᱤᱯᱷᱤᱠᱮᱴ ᱣᱟᱞᱟ ᱫᱚ ᱠᱷᱟᱹᱞᱤ ᱥᱟᱨᱴᱤᱯᱷᱤᱠᱮᱴ ᱨᱮᱭᱟᱜ ᱮ ᱜᱟᱞᱢᱟᱨᱟᱣ ᱮᱫᱟ, ᱥᱟᱨᱱᱟ ᱫᱷᱚᱨᱚᱢ ᱨᱮᱭᱟᱜ ᱫᱚ ᱵᱟᱭ ᱜᱟᱞᱢᱟᱨᱟᱣ ᱮᱫᱟ᱾ ᱡᱷᱟᱲᱠᱷᱚᱸᱰ ᱟᱵᱚᱣᱟᱜ ᱜᱟᱲ ᱠᱟᱱᱟ, ᱨᱮᱡᱚᱜ ᱠᱟᱱᱟ, ᱚᱱᱟ ᱨᱮᱭᱟᱜ ᱫᱚ ᱵᱟᱭ ᱵᱤᱪᱟᱹᱨᱮᱫᱟ᱾ ᱟᱫᱚ ᱵᱤᱪᱟᱹᱨ ᱩᱭᱦᱟᱹᱨ, ᱚᱱᱟᱜᱮ ᱤᱝᱞᱤᱥ ᱛᱮᱠᱚ ᱢᱮᱱᱟ ᱵᱷᱤᱡᱚᱱ ᱟᱨ ᱢᱤᱥᱚᱱ᱾ ᱢᱟᱨᱟᱝ ᱵᱟᱭ ᱛᱟᱦᱮᱱ ᱠᱷᱟᱱ ᱮᱠᱥᱚᱱ ᱯᱞᱟᱱ ᱟᱨ ᱩᱭᱦᱟᱹᱨ ᱵᱟᱭ ᱢᱟᱨᱟᱝᱚᱜᱼᱟ᱾ ᱡᱮᱭᱥᱮ ᱵᱷᱟᱨᱚᱛ ᱫᱤᱥᱚᱢ ᱫᱚ ᱨᱟᱡᱽ ᱟᱠᱟᱨ ᱛᱮ ᱦᱟᱹᱴᱤᱧ ᱟᱠᱟᱱᱟ, ᱵᱟᱝᱜᱟᱞ, ᱵᱤᱦᱟᱨ, ᱩᱲᱤᱥᱥᱟ, ᱟᱥᱟᱢ᱾ ᱵᱟᱝᱜᱟᱞᱤ ᱠᱚ ᱞᱟᱹᱜᱤᱫ ᱵᱟᱝᱜᱟᱞ, ᱩᱲᱤᱭᱟᱹ ᱠᱚ ᱞᱟᱹᱜᱤᱫ ᱩᱲᱤᱥᱥᱟ, ᱯᱟᱧᱡᱟᱵᱤ ᱠᱚ ᱞᱟᱹᱜᱤᱫ ᱯᱟᱧᱡᱟᱵ, ᱵᱤᱦᱟᱨᱤ ᱠᱚ ᱞᱟᱹᱜᱤᱫ ᱵᱤᱦᱟᱨ᱾ ᱪᱮᱫ ᱞᱟᱹᱜᱤᱫ? ᱱᱚᱣᱟ ᱫᱚ ᱢᱤᱫ ᱞᱮᱠᱟᱱᱟᱜ ᱫᱚ ᱨᱟᱥᱴᱨᱚ ᱠᱟᱱᱟ᱾ ᱵᱟᱝᱜᱟᱞᱤ ᱠᱚᱣᱟᱜ ᱨᱟᱥᱴᱨᱚ ᱫᱚ ᱵᱟᱝᱜᱟᱞ, ᱟᱨ ᱟᱠᱚᱣᱟᱜ ᱡᱟᱹᱛᱤᱭᱚ ᱜᱚᱣᱨᱚᱵ ᱫᱚ ᱟᱠᱚᱣᱟᱜ ᱵᱷᱟᱥᱟ ᱥᱚᱝᱥᱠᱨᱤᱛᱤ, ᱟᱠᱚᱨᱮᱱ ᱢᱟᱦᱟᱯᱩᱨᱩᱥ, ᱩᱱᱠᱩ ᱠᱚ ᱥᱟᱢᱟᱝ ᱠᱟᱛᱮ ᱵᱟᱝᱜᱟᱞᱤ ᱠᱚ ᱢᱤᱫᱚᱜᱼᱟ᱾ ᱵᱷᱮᱜᱟᱨ ᱵᱷᱮᱜᱟᱨ ᱯᱟᱨᱴᱤ ᱪᱮ ᱵᱷᱮᱜᱟᱨ ᱵᱷᱮᱜᱟᱨ ᱫᱷᱚᱨᱚᱢ ᱪᱮ ᱵᱷᱮᱜᱟᱨ ᱵᱷᱮᱜᱟᱨ ᱥᱚᱝᱜᱚᱴᱷᱚᱱ ᱛᱟᱦᱮᱱ ᱨᱮ, ᱛᱚ ᱟᱵᱚᱣᱟᱜ ᱫᱚ ᱟᱹᱫᱤᱵᱟᱹᱥᱤ ᱦᱚᱸᱵᱚ ᱥᱟᱸᱜᱮ ᱜᱮᱭᱟ ᱵᱟᱝᱜᱟᱞᱤ, ᱵᱤᱦᱟᱨᱤ, ᱩᱲᱤᱭᱟ ᱠᱚ ᱞᱮᱠᱟ, ᱟᱥᱟᱢᱤᱡ ᱠᱚ ᱞᱮᱠᱟ, ᱞᱮᱠᱤᱱ ᱵᱚ ᱦᱟᱹᱴᱤᱧ ᱟᱠᱟᱱᱟ, ᱱᱩᱭ ᱫᱚ ᱵᱟᱝᱜᱟᱞ ᱥᱟᱱᱛᱟᱲ, ᱱᱩᱭ ᱩᱲᱤᱥᱥᱟ ᱥᱟᱱᱛᱟᱲ, ᱱᱩᱭ ᱫᱩᱢᱠᱟᱹ ᱥᱟᱱᱛᱟᱲ᱾ ᱟᱨᱮ, ᱥᱟᱱᱛᱟᱲ ᱵᱚ ᱢᱤᱫ ᱜᱮᱭᱟ, ᱟᱵᱚᱣᱟᱜ ᱵᱷᱟᱥᱟ ᱢᱤᱫ ᱜᱮᱭᱟ, ᱤᱛᱤᱦᱟᱥ ᱢᱤᱫ ᱜᱮᱭᱟ, ᱫᱷᱚᱨᱚᱢ, ᱯᱟᱨᱟᱵᱽ ᱯᱩᱱᱟᱹᱭ, ᱮᱱᱮᱡ ᱥᱮᱨᱮᱧ, ᱡᱮᱛᱮᱭᱟᱜ ᱢᱤᱫ ᱜᱮᱭᱟ᱾ ᱟᱵᱚ ᱦᱚᱸᱵᱚ ᱢᱤᱫᱴᱮᱱ ᱨᱟᱥᱴᱨᱚ ᱠᱟᱱᱟ ᱵᱚ᱾ ᱟᱨ ᱚᱱᱟ ᱨᱟᱥᱴᱨᱚ ᱨᱮᱭᱟᱜ ᱜᱟᱲ ᱫᱚ ᱠᱟᱱᱟ ᱡᱷᱟᱲᱠᱷᱚᱸᱰ, ᱵᱟᱝᱜᱟᱞᱤ ᱠᱚᱣᱟᱜ ᱜᱟᱲ ᱫᱚ ᱠᱟᱱᱟ ᱵᱟᱝᱜᱟᱞ᱾ ᱵᱟᱝᱜᱟᱞ ᱨᱮ ᱡᱩᱫᱤ ᱵᱟᱝᱞᱟ ᱨᱟᱡᱽ ᱵᱷᱟᱥᱟ ᱵᱟᱭ ᱵᱮᱱᱟᱜᱼᱟ, ᱵᱟᱝᱜᱟᱞᱤ ᱵᱷᱟᱥᱟ ᱜᱚᱴᱟ ᱫᱷᱟᱹᱨᱛᱤ ᱠᱷᱚᱱ ᱢᱮᱴᱟᱜᱼᱟ᱾ ᱛᱚ ᱚᱱᱠᱟᱜᱮ ᱡᱷᱟᱲᱠᱷᱚᱸᱰ ᱨᱟᱡᱽ ᱨᱮ ᱡᱩᱫᱤ ᱥᱟᱱᱛᱟᱞᱤ ᱵᱷᱟᱥᱟ ᱨᱟᱡᱽ ᱵᱷᱟᱥᱟ ᱵᱟᱭ ᱵᱮᱱᱟᱜᱼᱟ, ᱫᱷᱟᱹᱨᱛᱤ ᱡᱟᱠᱟᱛ ᱠᱷᱚᱱ ᱱᱚᱣᱟ ᱵᱷᱟᱥᱟ ᱢᱮᱴᱟᱜᱼᱟ᱾ ᱡᱷᱟᱲᱠᱷᱚᱸᱰ ᱨᱮᱜᱮ ᱡᱩᱫᱤ ᱥᱟᱱᱛᱟᱲ ᱪᱮ ᱟᱹᱫᱤᱵᱟᱹᱥᱤ ᱠᱚ ᱢᱮᱴᱟᱜᱼᱟ, ᱚᱠᱟ ᱨᱟᱡᱽ ᱨᱮ ᱟᱹᱫᱤᱵᱟᱹᱥᱤ ᱠᱚ ᱵᱟᱧᱪᱟᱜᱼᱟ? ᱛᱚ ᱡᱷᱟᱲᱠᱷᱚᱸᱰ ᱨᱟᱡᱽ ᱟᱵᱚᱣᱟᱜ ᱜᱟᱲ ᱠᱟᱱᱟ, ᱚᱱᱟ ᱫᱚ ᱟᱹᱫᱤᱵᱟᱹᱥᱤ ᱠᱚᱣᱟᱜ ᱢᱤᱫᱴᱮᱱ ᱨᱟᱥᱴᱨᱚ ᱜᱚᱣᱨᱚᱵ ᱠᱟᱱᱟ᱾ ᱚᱱᱠᱟᱜᱮ ᱟᱵᱚ ᱟᱹᱫᱤᱵᱟᱹᱥᱤ ᱠᱚᱣᱟᱜ ᱡᱟᱹᱛᱤᱭᱚ ᱜᱚᱣᱨᱚᱵ ᱦᱚᱸ ᱢᱮᱱᱟᱜᱼᱟ᱾ ᱟᱵᱚᱣᱟᱜ ᱵᱷᱟᱥᱟ ᱢᱮᱱᱟᱜᱼᱟ, ᱡᱟᱦᱟᱸ ᱡᱮᱛᱮ ᱠᱷᱚᱱ ᱵᱷᱮᱜᱟᱨᱟ᱾ ᱯᱟᱨᱟᱵᱽ ᱯᱩᱱᱟᱹᱭ, ᱥᱚᱛ ᱥᱚᱝᱥᱠᱟᱨ, ᱯᱨᱚᱠᱨᱤᱛᱤ ᱥᱟᱞᱟᱜ ᱟᱵᱚᱣᱟᱜ ᱥᱟᱹᱜᱟᱹᱭ᱾ ᱮᱲᱮ ᱵᱟᱵᱚ ᱨᱚᱲᱟ ᱟᱹᱫᱤᱵᱟᱹᱥᱤ, ᱯᱚᱨᱤᱥᱨᱚᱢᱤ ᱦᱚᱲ ᱠᱟᱱᱟ ᱵᱚ, ᱵᱟᱵᱚ ᱨᱮᱯᱮᱡᱼᱟ, ᱠᱟᱹᱡ ᱛᱮ ᱥᱚᱱᱛᱳᱥ ᱨᱮᱵᱚ ᱛᱟᱦᱮᱱᱟ᱾ ᱟᱨ ᱯᱨᱚᱠᱨᱤᱛᱤ ᱫᱚ ᱵᱚᱸᱜᱟ ᱵᱚ ᱵᱟᱛᱟᱣᱮ ᱠᱟᱱᱟ᱾ ᱱᱚᱣᱟ ᱠᱚᱫᱚ ᱟᱹᱫᱤᱵᱟᱹᱥᱤ ᱠᱚᱣᱟᱜ ᱡᱟᱹᱛᱤᱭᱚ ᱜᱚᱣᱨᱚᱵ ᱠᱟᱱᱟ᱾ ᱟᱫᱚ ᱟᱵᱚ ᱛᱟᱞᱟᱨᱮ ᱱᱤᱛ ᱟᱹᱰᱤᱜᱟᱱ ᱥᱮᱛᱟ ᱥᱩᱠᱨᱤ ᱫᱚ ᱪᱮᱫ ᱠᱚ ᱯᱨᱚᱪᱟᱨᱮᱫᱼᱟ? ᱵᱟᱝᱟ, ᱦᱟᱺᱰᱤ ᱜᱮ ᱟᱵᱚᱣᱟᱜ ᱜᱚᱣᱨᱚᱵ, ᱰᱟᱹᱱ ᱜᱮ ᱟᱵᱚᱨᱤᱱ ᱜᱚᱣᱨᱚᱵ, ᱨᱩᱢᱩᱜ ᱵᱩᱞᱩᱜ ᱜᱮ ᱡᱟᱹᱛᱤ ᱨᱮᱭᱟᱜ ᱜᱚᱣᱨᱚᱵ᱾ ᱟᱫᱚ ᱱᱚᱝᱠᱟᱱ ᱥᱮᱛᱟ ᱥᱩᱠᱨᱤ ᱠᱚ ᱟᱵᱚᱣᱟᱜ ᱥᱚᱢᱟᱡᱽ, ᱟᱵᱚᱣᱟᱜ ᱟᱹᱫᱤᱵᱟᱹᱥᱤ ᱨᱟᱥᱴᱨᱚ, ᱟᱵᱚᱣᱟᱜ ᱟᱹᱫᱤᱵᱟᱹᱥᱤ ᱡᱟᱹᱛᱤᱭᱚ ᱜᱚᱣᱨᱚᱵ, ᱱᱚᱣᱟ ᱠᱚ ᱪᱟᱵᱟᱭᱮᱫᱼᱟ᱾ ᱛᱚ ᱤᱧ ᱥᱟᱞᱠᱷᱟᱱ ᱢᱩᱨᱢᱩ ᱱᱚᱣᱟ ᱠᱟᱛᱷᱟ ᱠᱚᱧ ᱵᱩᱡᱷᱟᱹᱣ ᱫᱟᱲᱮᱭᱟᱜᱼᱟ᱾ ᱟᱫᱚ ᱤᱧᱟᱹᱜ ᱱᱚᱣᱟ ᱜᱮ ᱢᱮᱱ ᱡᱮ ᱫᱮᱞᱟ ᱵᱚᱱ, ᱤᱧ ᱢᱤᱱᱟᱹᱧᱟ, ᱟᱯᱮ ᱢᱮᱱᱟᱜ ᱯᱮᱭᱟ, ᱤᱱᱟᱹ ᱦᱚᱲ